ᱡᱚᱦᱟᱨ ᱜᱮ᱾ ᱛᱮᱦᱮᱧ ᱫᱚ ᱱᱚᱜᱼᱚᱭ ᱟᱨ ᱢᱤᱫ ᱫᱷᱟᱣ ᱵᱚᱱ ᱦᱮᱡ ᱟᱠᱟᱱᱟ ᱱᱚᱣᱟ ᱥᱮᱪᱮᱫ ᱛᱟᱨᱟᱥ ᱚᱯᱷᱤᱥᱤᱭᱟᱞ ᱯᱟᱦᱴᱟ ᱥᱮᱫ ᱠᱷᱚᱱ᱾ ᱛᱮᱦᱮᱧ ᱟᱨ ᱢᱤᱫᱴᱟᱝ ᱜᱚᱢᱠᱮ ᱵᱚᱱ ᱧᱟᱢ ᱟᱠᱟᱫᱮᱭᱟ᱾ ᱱᱚᱣᱟ ᱢᱟᱫᱽᱫᱷᱚᱢᱤᱠ ᱵᱤᱱᱤᱰ ᱜᱟᱯᱟ ᱠᱷᱚᱱ ᱜᱮ, ᱜᱟᱯᱟ ᱠᱷᱚᱱ ᱮᱦᱚᱵᱚᱜ ᱠᱟᱱᱟ᱾ ᱚᱱᱟ ᱨᱮᱱᱟᱜ ᱢᱩᱪᱟᱹᱫ ᱥᱟᱯᱲᱟᱣ ᱞᱟᱹᱭᱛᱮ ᱱᱩᱭ ᱜᱚᱢᱠᱮ ᱞᱟᱹᱭ ᱟᱸᱡᱚᱢ ᱟᱵᱚᱱᱟ᱾ ᱱᱩᱭ ᱜᱚᱢᱠᱮᱭᱟᱜ ᱧᱩᱛᱩᱢ ᱫᱚ ᱢᱟᱱᱚᱛᱟᱱ ᱥᱤᱨᱡᱚᱱ ᱦᱟᱸᱥᱫᱟ᱾ ᱱᱩᱭ ᱫᱚ ᱵᱮᱞᱯᱟᱦᱟᱲᱤ SC ᱩᱱᱩᱥᱩᱞ ᱵᱤᱨᱫᱟᱹᱜᱟᱲ ᱨᱤᱱᱤᱡ ᱢᱟᱪᱮᱫ ᱜᱚᱢᱠᱮ ᱠᱟᱱᱟᱭ᱾ ᱜᱚᱢᱠᱮ ᱡᱚᱦᱟᱨ᱾ ᱦᱮᱸ, ᱡᱚᱦᱟᱨ᱾ ᱟᱫᱚ ᱜᱚᱢᱠᱮ, ᱢᱟ ᱞᱟᱹᱭ ᱛᱟᱵᱚᱱ ᱢᱮ, ᱟᱵᱚᱨᱮᱱ ᱫᱚ ᱥᱟᱱᱛᱟᱲᱤ ᱢᱤᱰᱤᱭᱟᱢ ᱨᱮᱱ ᱜᱤᱫᱽᱨᱟᱹ ᱢᱮᱱᱟᱜ ᱠᱚᱣᱟ, ᱟᱢ ᱦᱚᱸ ᱥᱟᱱᱛᱟᱲᱤ ᱢᱤᱰᱤᱭᱟᱢ ᱨᱤᱱᱤᱡ ᱢᱟᱪᱮᱫ ᱠᱟᱱᱟᱢ᱾ ᱥᱟᱱᱛᱟᱲᱤ ᱢᱤᱰᱤᱭᱟᱢ ᱛᱤᱱᱟᱹᱜ ᱪᱟᱞᱟᱜ ᱠᱟᱱ ᱛᱟᱵᱚᱱᱟ ᱡᱷᱟᱲᱜᱨᱟᱢ ᱡᱮᱞᱟ ᱨᱮ? ᱟᱫᱚ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱢᱟᱱᱚᱛ ᱡᱚᱦᱟᱨ᱾ ᱱᱤᱭᱟᱹ ᱫᱷᱟᱣ ᱱᱚᱣᱟ 2025 ᱥᱮᱨᱢᱟ ᱨᱮ, ᱢᱮᱱᱫᱚ 2025 ᱥᱮᱨᱢᱟ ᱨᱮ, ᱡᱷᱟᱲᱜᱨᱟᱢ ᱡᱮᱞᱟ ᱨᱮ ᱱᱤᱭᱟᱹ ᱥᱮᱨᱢᱟ ᱫᱚ ᱛᱩᱨᱩᱭ ᱜᱚᱴᱟᱝ ᱥᱟᱱᱛᱟᱲᱤ ᱢᱤᱰᱤᱭᱟᱢ ᱵᱤᱨᱫᱟᱹᱜᱟᱲ ᱠᱷᱚᱱ ᱟᱨ ᱯᱮᱭᱟ ᱯᱷᱟᱥᱴ ᱞᱮᱝᱜᱩᱭᱮᱡᱽ ᱡᱟᱦᱟᱸ ᱵᱤᱨᱫᱟᱹᱜᱟᱲ ᱨᱮ ᱠᱚᱨᱮ ᱪᱟᱞᱟᱜ ᱠᱟᱱ ᱫᱚ, ᱱᱚᱣᱟ ᱠᱚᱨᱮ ᱠᱷᱚᱱᱟᱜ ᱟᱵᱚ ᱥᱟᱱᱛᱟᱲᱤ ᱢᱤᱰᱤᱭᱟᱢ ᱯᱟᱹᱴᱷᱩᱣᱟᱹ ᱱᱚᱣᱟ ᱵᱤᱱᱤᱰ ᱠᱚ ᱮᱢ ᱛᱟᱵᱚᱱᱟ᱾ ᱵᱤᱱᱤᱰ ᱠᱚ ᱮᱢ ᱛᱟᱵᱚᱱᱟ᱾ ᱦᱮᱸ, ᱟᱵᱚ ᱵᱚᱱ ᱵᱟᱰᱟᱭ ᱜᱮᱭᱟ ᱡᱮ ᱥᱟᱱᱛᱟᱲᱤ ᱢᱤᱰᱤᱭᱟᱢ ᱨᱮᱫᱚ ᱡᱚᱛᱚ ᱥᱟᱵᱡᱮᱠᱴ, ᱮᱴᱟᱜ ᱮᱴᱟᱜ ᱥᱟᱵᱡᱮᱠᱴ ᱠᱚ, ᱞᱮᱝᱜᱩᱭᱮᱡᱽ ᱵᱟᱫ ᱮᱴᱟᱜ ᱥᱟᱵᱡᱮᱠᱴ ᱠᱚ ᱥᱟᱱᱛᱟᱲᱤ ᱛᱮᱠᱚ ᱚᱞᱟ᱾ ᱥᱟᱱᱛᱟᱲᱤ ᱢᱤᱰᱤᱭᱟᱢ ᱨᱮᱫᱚ ᱢᱟᱱᱮ ᱚᱞᱪᱤᱠᱤ ᱟᱨ ᱥᱟᱱᱛᱟᱲᱤ ᱛᱮᱠᱚ ᱚᱞᱟ᱾ ᱟᱨ ᱵᱟᱝᱞᱟ ᱢᱤᱰᱤᱭᱟᱢ ᱥᱠᱩᱞ ᱨᱮᱦᱚᱸ ᱩᱱᱠᱩ ᱫᱚ ᱯᱟᱲᱦᱟᱜ ᱠᱟᱱᱟ ᱠᱚ ᱵᱟᱝᱞᱟ ᱢᱤᱰᱤᱭᱟᱢ ᱛᱮ, ᱢᱮᱱᱠᱷᱟᱱ ᱢᱤᱫᱴᱟᱝ ᱥᱟᱵᱡᱮᱠᱴ ᱫᱚ ᱦᱩᱭᱩᱜ ᱠᱟᱱᱟ ᱥᱟᱱᱛᱟᱲᱤ, ᱯᱷᱟᱥᱴ ᱞᱮᱝᱜᱩᱭᱮᱡᱽ ᱞᱮᱠᱟᱛᱮ ᱯᱟᱲᱦᱟᱜ ᱠᱟᱱᱟ᱾ ᱱᱚᱝᱠᱟ ᱵᱟᱨᱭᱟ ᱦᱚᱨᱟ ᱛᱮ ᱟᱵᱚᱱᱟᱜ ᱥᱮᱪᱮᱫ ᱫᱚ ᱪᱟᱞᱟᱜ ᱠᱟᱱᱟ᱾ ᱟᱫᱚ ᱜᱟᱯᱟ ᱜᱮ ᱦᱟᱸᱜ ᱱᱚᱜᱼᱚᱭ ᱢᱟᱫᱽᱫᱷᱚᱢᱤᱠ ᱵᱤᱱᱤᱰ, 10 ᱯᱷᱮᱵᱽᱨᱩᱣᱟᱨᱤ ᱥᱮᱴᱮᱨ ᱩᱛᱟᱹᱨ ᱟᱠᱟᱱᱟ᱾ ᱟᱵᱚ ᱥᱟᱱᱛᱟᱲᱤ ᱢᱤᱰᱤᱭᱟᱢ ᱨᱮ ᱛᱤᱱᱟᱹᱜ ᱜᱟᱱ ᱜᱤᱫᱽᱨᱟᱹ ᱠᱚ ᱮᱢᱮᱫ ᱛᱟᱵᱚᱱᱟ? ᱟᱫᱚ ᱱᱚᱣᱟ ᱨᱮ ᱱᱤᱭᱟᱹ ᱥᱮᱨᱢᱟ ᱡᱟᱦᱟᱸ ᱡᱷᱟᱲᱜᱨᱟᱢ ᱡᱮᱞᱟ ᱨᱮ ᱧᱮᱞᱚᱜᱚᱜ ᱠᱟᱱᱟ, ᱡᱷᱟᱲᱜᱨᱟᱢ ᱡᱮᱞᱟ ᱨᱮᱫᱚ ᱥᱟᱱᱛᱟᱲᱤ ᱢᱤᱰᱤᱭᱟᱢ ᱞᱮᱠᱟ ᱛᱮᱫᱚ ᱟᱵᱚᱨᱮᱱ 84 ᱜᱚᱴᱟᱝ ᱜᱟᱱ ᱯᱨᱟᱭ ᱠᱚ ᱮᱢᱮᱫ ᱛᱟᱵᱚᱱᱟ᱾ ᱟᱨ ᱡᱟᱦᱟᱸ ᱥᱟᱱᱛᱟᱲᱤ ᱯᱷᱟᱥᱴ ᱞᱮᱝᱜᱩᱭᱮᱡᱽ ᱞᱮᱠᱟᱛᱮ ᱩᱱᱠᱩ ᱫᱚ ᱯᱨᱟᱭ 91 ᱜᱚᱴᱟᱝ ᱜᱟᱱ ᱯᱟᱹᱴᱷᱩᱣᱟᱹ ᱢᱟᱹᱭ ᱵᱟᱹᱵᱩ ᱱᱤᱭᱟᱹ ᱫᱷᱟᱣ ᱵᱤᱱᱤᱰ ᱨᱮᱠᱚ ᱫᱩᱲᱩᱵ ᱠᱟᱱ ᱛᱟᱵᱚᱱᱟ᱾ ᱟᱪᱪᱷᱟ, ᱟᱪᱪᱷᱟ᱾ ᱟᱫᱚ ᱱᱚᱜᱼᱚᱭ ᱡᱟᱦᱟᱸ ᱥᱟᱱᱛᱟᱲᱤ ᱢᱤᱰᱤᱭᱟᱢ ᱨᱮᱱ ᱡᱟᱦᱟᱸᱭ ᱜᱤᱫᱽᱨᱟᱹ ᱠᱚ ᱵᱤᱱᱤᱰ ᱠᱚ ᱮᱢ ᱛᱟᱵᱚᱱ ᱫᱚ, ᱱᱚᱣᱟ ᱫᱚ ᱚᱠᱟ ᱚᱠᱟ ᱛᱟᱞᱢᱟ ᱠᱚᱨᱮ, ᱱᱚᱝᱠᱟ ᱵᱟᱰᱟᱭ ᱢᱮᱱᱟᱜᱼᱟ? ᱱᱚᱝᱠᱟ ᱫᱚ ᱦᱟᱸᱜ ᱡᱟᱦᱟᱸ ᱡᱷᱟᱲᱜᱨᱟᱢ ᱡᱮᱞᱟ ᱰᱤᱟᱭᱟᱜ ᱡᱟᱦᱟᱸ ᱧᱮᱛᱮᱞ ᱞᱮᱠᱟᱛᱮ ᱵᱟᱲᱟᱭ ᱧᱟᱢ ᱠᱟᱱᱟ, ᱟᱵᱚ ᱡᱷᱟᱲᱜᱨᱟᱢ ᱡᱮᱞᱟ ᱨᱮᱫᱚ ᱤᱨᱟᱹᱞ ᱜᱚᱴᱟᱝ ᱥᱮᱱᱴᱟᱨ ᱨᱮ ᱟᱵᱚᱨᱮᱱ ᱱᱩᱠᱩ ᱯᱟᱹᱴᱷᱩᱣᱟᱹ ᱢᱟᱹᱭ ᱵᱟᱹᱵᱩ ᱠᱚ ᱡᱟᱦᱟᱸ ᱯᱷᱟᱥᱴ ᱞᱮᱝᱜᱩᱭᱮᱡᱽ ᱟᱨ ᱢᱤᱰᱤᱭᱟᱢ ᱞᱮᱠᱟᱛᱮ ᱠᱚ ᱫᱩᱲᱩᱵ ᱠᱟᱱ ᱫᱚ ᱤᱨᱟᱹᱞ ᱜᱚᱴᱟᱝ ᱥᱮᱱᱴᱟᱨ ᱨᱮ ᱱᱩᱠᱩᱣᱟᱜ ᱥᱮᱱᱴᱟᱨ ᱦᱟᱸᱜ᱾ ᱚᱠᱟ ᱚᱠᱟ ᱛᱟᱞᱢᱟ ᱠᱟᱱᱟ? ᱚᱱᱟ ᱫᱚ ᱦᱩᱭᱩᱜ ᱠᱟᱱᱟ, ᱡᱮᱢᱚᱱ ᱟᱵᱚ ᱵᱚᱱ ᱧᱮᱞᱟ ᱨᱟᱢᱠᱨᱤᱥᱱᱚ ᱢᱤᱥᱚᱱ ᱵᱤᱫᱽᱫᱟ ᱢᱚᱱᱫᱤᱨ, ᱡᱟᱦᱟᱸ ᱫᱚ EMRS Jhargram first language, Eklavya model residential school. ᱩᱱᱠᱩ ᱫᱚ ᱦᱟᱸᱜ ᱡᱷᱟᱲᱜᱨᱟᱢ ᱠᱩᱢᱩᱫ ᱠᱩᱢᱟᱨᱤ ᱨᱮ ᱥᱮᱱᱴᱟᱨ ᱛᱟᱠᱚ᱾ ᱡᱟᱦᱟᱸ KKI ᱠᱚ ᱢᱮᱛᱟᱜ ᱠᱟᱱᱟ᱾ KKI ᱠᱚ ᱢᱮᱛᱟᱜ ᱠᱟᱱᱟ᱾ ᱠᱩᱢᱩᱫ ᱠᱩᱢᱟᱨᱤ ᱤᱱᱥᱴᱤᱴᱤᱭᱩᱥᱚᱱ᱾ ᱚᱱᱟ ᱛᱟᱭᱚᱢ ᱡᱚᱢᱤᱫᱟᱨ ᱰᱟᱸᱜᱟ ᱨᱮᱱ ᱡᱟᱦᱟᱸ ᱥᱟᱱᱛᱟᱲᱤ ᱢᱤᱰᱤᱭᱟᱢ ᱞᱮᱠᱟᱛᱮ ᱯᱟᱹᱴᱷᱩᱣᱟᱹ ᱢᱟᱹᱭ ᱵᱟᱹᱵᱩ ᱠᱚ ᱢᱮᱱᱟᱜ ᱠᱚᱣᱟ, ᱱᱩᱠᱩ ᱫᱚᱠᱚ ᱮᱢᱮᱫ ᱛᱟᱵᱚᱱᱟ ᱡᱷᱟᱲᱜᱨᱟᱢ ᱱᱚᱱᱤᱵᱟᱞᱟ ᱵᱤᱫᱽᱫᱟᱞᱚᱭ ᱥᱮ ᱵᱤᱫᱽᱫᱟᱹᱜᱟᱲ ᱨᱮ᱾ ᱱᱚᱱᱤᱵᱟᱞᱟ ᱦᱟᱭ ᱥᱠᱩᱞ᱾ ᱚᱱᱠᱟᱜᱮ ᱡᱮᱢᱚᱱ ᱥᱟᱨᱤᱭᱟ ᱴᱨᱟᱭᱵᱮᱞ ᱦᱟᱭ ᱥᱠᱩᱞ ᱟᱨ ᱜᱳᱦᱟᱞᱜᱩᱲᱟ ᱦᱟᱭ ᱥᱠᱩᱞ, ᱱᱩᱠᱩ ᱫᱚᱠᱚ ᱮᱢᱮᱫ ᱛᱟᱵᱚᱱᱟ ᱯᱟᱸᱪ ᱠᱟᱹᱦᱱᱤᱭᱟ ᱦᱟᱭ ᱥᱠᱩᱞ ᱨᱮ᱾ ᱫᱷᱟᱱᱥᱳᱞ ᱟᱹᱫᱤᱵᱟᱹᱥᱤ ᱦᱟᱭ ᱥᱠᱩᱞ, ᱱᱩᱠᱩ ᱫᱚᱠᱚ ᱮᱢᱫᱟ ᱪᱷᱟᱛᱱᱟᱥᱳᱞ ᱦᱟᱭ ᱥᱠᱩᱞ ᱨᱮ᱾ ᱵᱟᱦᱤᱨᱜᱨᱟᱢ KB ᱦᱟᱭ ᱥᱠᱩᱞ, ᱱᱩᱠᱩ ᱫᱚᱠᱚ ᱮᱢᱫᱟ ᱡᱟᱦᱟᱸ ᱯᱟᱹᱭᱞᱟᱹ ᱯᱟᱹᱨᱥᱤ ᱥᱟᱱᱛᱟᱲᱤ, ᱱᱩᱠᱩ ᱫᱚᱠᱚ ᱮᱢᱫᱟ ᱪᱤᱪᱤᱲᱟ ᱨᱮ᱾ ᱵᱮᱞᱯᱟᱦᱟᱲᱤ SC ᱦᱟᱭ ᱥᱠᱩᱞ ᱥᱟᱱᱛᱟᱲᱤ ᱢᱤᱰᱤᱭᱟᱢ ᱨᱮ, ᱱᱩᱠᱩ ᱫᱚᱠᱚ ᱮᱢᱫᱟ ᱥᱤᱞᱫᱟᱹ RC institution ᱨᱮ᱾ ᱨᱟᱫᱷᱟᱪᱚᱨᱚᱱ ᱤᱱᱥᱴᱤᱴᱤᱭᱩᱥᱚᱱ᱾ ᱦᱮᱸ, ᱚᱱᱠᱟᱜᱮ ᱠᱚᱞᱢᱚ ᱯᱩᱠᱩᱨᱤᱭᱟ BSc ᱦᱟᱭ ᱥᱠᱩᱞ ᱨᱮᱱ ᱥᱟᱱᱛᱟᱲᱤ ᱢᱤᱰᱤᱭᱟᱢ ᱨᱮᱱ ᱯᱟᱹᱴᱷᱩᱣᱟᱹ ᱢᱟᱹᱭ ᱵᱟᱹᱵᱩ ᱫᱚ ᱱᱚᱭᱜᱨᱟᱢ ᱵᱟᱱᱤ ᱵᱤᱫᱽᱫᱟᱯᱤᱴ ᱨᱮ, ᱟᱨ ᱰᱟᱹᱦᱤᱡᱩᱲᱤ ᱢᱚᱦᱟᱛᱢᱟ ᱦᱟᱭ ᱥᱠᱩᱞ ᱨᱮᱱ ᱡᱟᱦᱟᱸ ᱯᱷᱟᱥᱴ ᱞᱮᱝᱜᱩᱭᱮᱡᱽ ᱥᱟᱱᱛᱟᱲᱤ ᱯᱟᱹᱨᱥᱤ ᱡᱟᱦᱟᱸᱭ ᱢᱮᱱᱟᱜ ᱛᱟᱠᱚ ᱫᱚ, ᱱᱩᱠᱩ ᱫᱚᱠᱚ ᱮᱢᱫᱟ ᱡᱷᱟᱲᱜᱨᱟᱢ ᱵᱟᱱᱤ ᱛᱤᱨᱛᱷᱚ ᱦᱟᱭ ᱥᱠᱩᱞ᱾ ᱟᱪᱪᱷᱟ, ᱟᱪᱪᱷᱟ᱾ ᱟᱹᱰᱤ ᱵᱮᱥ᱾ ᱟᱫᱚ ᱱᱚᱜᱼᱚᱭ ᱡᱟᱦᱟᱸ ᱛᱟᱞᱢᱟ ᱠᱚ ᱥᱮ ᱥᱮᱱᱴᱟᱨ ᱠᱚ ᱢᱮᱱᱟᱜ ᱫᱚ, ᱡᱟᱦᱟᱸ ᱨᱮ ᱟᱵᱚᱨᱮᱱ ᱥᱟᱱᱛᱟᱲᱤ ᱢᱤᱰᱤᱭᱟᱢ ᱨᱮ ᱟᱨ ᱵᱟᱝ ᱩᱱᱠᱩ ᱯᱷᱟᱥᱴ ᱞᱮᱝᱜᱩᱭᱮᱡᱽ ᱜᱤᱫᱽᱨᱟᱹ ᱠᱚ ᱮᱢ ᱛᱟᱵᱚ ᱫᱚ ᱥᱟᱱᱛᱟᱲᱤ ᱛᱮ, ᱚᱱᱟ ᱛᱟᱞᱢᱟ ᱠᱚᱨᱮ ᱤᱱᱵᱷᱤᱡᱤᱞᱮᱴᱚᱨ ᱞᱮᱠᱟᱛᱮ ᱥᱟᱱᱛᱟᱲᱤ ᱠᱚ ᱵᱟᱰᱟᱭᱟ ᱥᱮ ᱥᱟᱱᱛᱟᱲᱤ ᱠᱚ ᱯᱟᱲᱦᱟᱣ ᱠᱟᱜ ᱠᱚᱣᱟ, ᱱᱚᱝᱠᱟᱱ ᱢᱟᱪᱮᱫ ᱠᱚ ᱛᱟᱦᱮᱱ ᱠᱟᱱᱟ ᱥᱮ ᱵᱟᱝ? ᱟᱫᱚ ᱱᱚᱣᱟ ᱫᱚ ᱦᱟᱱᱮ 218 ᱥᱟᱞ ᱨᱮ ᱡᱚᱠᱷᱚᱱ ᱯᱳᱭᱞᱳ ᱥᱟᱱᱛᱟᱲᱤ ᱢᱤᱰᱤᱭᱟᱢ ᱛᱮ ᱮᱦᱚᱵ ᱮᱱ ᱛᱟᱵᱚᱱ ᱢᱟᱫᱽᱫᱷᱚᱢᱤᱠ ᱵᱤᱱᱤᱰ, ᱩᱱ ᱠᱷᱚᱱᱟᱜ ᱜᱮ ᱧᱮᱞ ᱟᱠᱟᱱᱟ ᱡᱮ ᱡᱷᱟᱲᱜᱨᱟᱢ ᱡᱮᱞᱟ ᱨᱮ ᱡᱟᱦᱟᱸ ᱡᱟᱦᱟᱸ ᱥᱮᱱᱴᱟᱨ ᱨᱮ ᱟᱵᱚᱨᱮᱱ ᱯᱟᱹᱴᱷᱩᱣᱟᱹ ᱢᱟᱹᱭ ᱵᱟᱹᱵᱩ ᱛᱟᱠᱚ ᱥᱟᱱᱛᱟᱲᱤ ᱢᱤᱰᱤᱭᱟᱢ ᱟᱨ ᱯᱷᱟᱥᱴ ᱞᱮᱝᱜᱩᱭᱮᱡᱽ ᱛᱮᱠᱚ ᱮᱢ ᱮᱫᱟ, ᱩᱱ ᱠᱷᱚᱱᱟᱜ ᱜᱮ ᱱᱚᱣᱟ ᱡᱮᱞᱟ ᱨᱮᱫᱚ ᱥᱟᱱᱛᱟᱲᱤ ᱯᱟᱹᱴᱷᱩᱣᱟᱹ ᱢᱟᱹᱭ ᱵᱟᱹᱵᱩ ᱠᱚ ᱞᱟᱹᱜᱤᱫ ᱚᱱᱟ ᱥᱮᱱᱴᱟᱨ ᱨᱮᱫᱚ ᱤᱱᱵᱷᱤᱡᱤᱞᱮᱴᱟᱨ ᱞᱮᱠᱟᱛᱮ ᱟᱵᱚᱨᱮᱱ ᱥᱟᱱᱛᱟᱲᱤ ᱵᱟᱲᱟᱭᱟᱱ ᱢᱟᱪᱮᱫ ᱠᱚᱜᱮ ᱦᱟᱸᱜ ᱢᱮᱱᱟᱜ ᱠᱚᱣᱟ᱾ ᱱᱤᱭᱟᱹ 2025 ᱥᱮᱨᱢᱟ ᱨᱮᱦᱚᱸ ᱡᱟᱦᱟᱸ ᱡᱷᱟᱲᱜᱨᱟᱢ ᱡᱮᱞᱟ ᱰᱤ ᱥᱮᱠᱨᱮᱴᱟᱨᱤᱭᱟᱜ ᱧᱮᱛᱮᱞ ᱨᱮ ᱵᱟᱲᱟᱭ ᱧᱟᱢᱚᱜ ᱠᱟᱱᱟ ᱡᱮ ᱱᱚᱰᱮ ᱦᱚᱸ ᱦᱟᱸᱜ ᱟᱵᱚ ᱚᱱᱟ ᱥᱮᱱᱴᱟᱨ ᱨᱮ ᱡᱟᱦᱟᱸ ᱠᱚᱨᱮ ᱟᱵᱚᱨᱮᱱ ᱯᱟᱹᱴᱷᱩᱣᱟᱹ ᱢᱟᱹᱭ ᱵᱟᱹᱵᱩ ᱠᱚ ᱮᱢ ᱮᱫᱟ, ᱥᱟᱱᱛᱟᱲᱤ ᱵᱟᱲᱟᱭᱟᱱ ᱢᱟᱪᱮᱫ ᱢᱟᱪᱮᱛᱟᱹᱱᱤ ᱠᱚᱜᱮ ᱦᱟᱸᱜ ᱚᱸᱰᱮ ᱤᱱᱵᱷᱤᱡᱤᱞᱮᱴᱟᱨ ᱨᱮ ᱛᱟᱦᱮᱱᱟᱠᱚ᱾ ᱵᱮᱥ, ᱟᱹᱰᱤ ᱱᱟᱯᱟᱭ ᱥᱟᱸᱫᱮᱥ ᱠᱟᱱᱟ ᱱᱚᱣᱟ ᱫᱚ᱾ ᱟᱵᱚᱨᱮᱱ ᱜᱤᱫᱽᱨᱟᱹ ᱠᱚ ᱟᱞᱚ ᱠᱚ ᱮᱴᱠᱮᱴᱚᱬᱮᱜ ᱢᱟ, ᱚᱱᱟ ᱠᱷᱟᱹᱛᱤᱨ ᱛᱮ ᱱᱚᱜᱼᱚᱭ ᱡᱮ ᱰᱤᱟᱭ ᱯᱟᱦᱴᱟ ᱠᱷᱚᱱᱟᱜ ᱱᱚᱝᱠᱟᱱ ᱢᱤᱫᱴᱟᱝ ᱠᱩᱨᱩᱢᱩᱴᱩ ᱥᱟᱵ ᱟᱠᱟᱱᱟ, ᱟᱹᱰᱤ ᱱᱚᱣᱟ ᱫᱚ ᱥᱟᱨᱦᱟᱣ ᱟᱱᱟᱜ ᱠᱟᱱ ᱜᱮᱭᱟ᱾ ᱮᱴᱟᱜ ᱡᱮᱞᱟ ᱠᱚᱨᱮ ᱱᱚᱝᱠᱟ ᱢᱮᱱᱟᱜᱼᱟ ᱥᱮ ᱵᱟᱝ ᱵᱟᱰᱟᱭ ᱵᱟᱹᱱᱩᱜᱼᱟ, ᱛᱚᱵᱮ ᱱᱚᱰᱮ ᱫᱚ ᱱᱚᱜᱼᱚᱭ ᱠᱟᱹᱢᱤ ᱥᱟᱵ ᱟᱠᱟᱱᱟ, ᱟᱹᱰᱤ ᱵᱮᱥ᱾ ᱟᱫᱚ ᱢᱟᱫᱽᱫᱷᱚᱢᱤᱠ ᱵᱤᱱᱤᱰ ᱫᱚ ᱜᱟᱯᱟ ᱩᱛᱟᱹᱨ ᱠᱟᱱᱟ, ᱮᱠᱫᱚᱢ ᱥᱮᱴᱮᱨ ᱩᱛᱟᱹᱨ ᱟᱠᱟᱱᱟ᱾ ᱟᱫᱚ ᱢᱩᱪᱟᱹᱫ ᱵᱮᱲᱟ ᱨᱮ, ᱢᱩᱪᱟᱹᱫ ᱥᱟᱯᱲᱟᱣ ᱞᱮᱠᱟᱛᱮ ᱟᱢ ᱯᱟᱹᱴᱷᱩᱣᱟᱹ ᱠᱚ ᱪᱮᱫ ᱮᱢ ᱞᱟᱹᱭ ᱟᱠᱚᱣᱟ? ᱪᱮᱫ ᱞᱮᱠᱟ ᱠᱚ ᱥᱟᱯᱲᱟᱜᱼᱟ? ᱟᱫᱚ ᱥᱟᱱᱟᱢ ᱡᱟᱦᱟᱸᱭ ᱥᱟᱱᱛᱟᱲᱤ ᱢᱤᱰᱤᱭᱟᱢ ᱨᱮᱱ ᱦᱩᱭᱩᱜ ᱟᱨ ᱥᱟᱱᱛᱟᱲᱤ ᱯᱟᱹᱭᱞᱟᱹ ᱯᱟᱹᱨᱥᱤ ᱦᱩᱭᱩᱜ ᱟᱨ ᱵᱟᱝ ᱮᱴᱟᱜ ᱢᱤᱰᱤᱭᱟᱢ ᱨᱮᱱ ᱦᱚᱸ, ᱤᱧ ᱯᱟᱦᱴᱟ ᱥᱮᱫ ᱫᱚ ᱱᱚᱣᱟ ᱜᱮ ᱢᱩᱪᱟᱹᱫ ᱨᱮ ᱱᱚᱣᱟ ᱜᱤᱧ ᱞᱟᱹᱭ ᱟᱯᱮᱭᱟ ᱡᱮ ᱜᱟᱯᱟ ᱟᱯᱮ ᱡᱚᱠᱷᱚᱱ ᱯᱟᱹᱭᱞᱟᱹ ᱥᱮᱱᱴᱟᱨ ᱛᱮᱯᱮ ᱥᱮᱴᱮᱨᱚᱜᱼᱟ, ᱟᱯᱮ ᱫᱚ ᱚᱨᱤᱡᱤᱱᱟᱞ ᱮᱰᱢᱤᱴ ᱥᱟᱶᱛᱮ ᱡᱟᱦᱟᱸ ᱨᱮᱡᱤᱥᱴᱨᱮᱥᱚᱱ ᱠᱚᱯᱤ ᱢᱮᱱᱟᱜᱼᱟ, ᱱᱚᱣᱟ ᱛᱮᱫ ᱥᱮᱴᱮᱨ ᱯᱮ ᱛᱟᱦᱮᱱᱟ᱾ ᱚᱨᱤᱡᱤᱱᱟᱞ ᱨᱮᱡᱤᱥᱴᱨᱮᱥᱚᱱ ᱟᱨ ᱮᱰᱢᱤᱴ᱾ ᱦᱮᱸ, ᱚᱱᱟ ᱫᱚ ᱚᱨᱤᱡᱤᱱᱟᱞ ᱜᱮ ᱤᱫᱤ ᱦᱩᱭᱩᱜᱼᱟ᱾ ᱚᱱᱟ ᱥᱟᱶᱛᱮ ᱛᱤᱱᱟᱹᱜ ᱨᱮᱠᱚ ᱥᱮᱴᱮᱨᱚᱜᱼᱟ, ᱛᱤᱱᱟᱹᱜ ᱚᱠᱛᱚ ᱨᱮᱠᱚ ᱥᱮᱴᱮᱨᱚᱜᱼᱟ? ᱚᱱᱠᱟ ᱫᱚ ᱦᱟᱸᱜ ᱡᱟᱦᱟᱸ ᱧᱮᱞᱚᱜᱚᱜ ᱠᱟᱱᱟ, ᱚᱯᱷᱤᱥᱤᱭᱟᱞ ᱴᱟᱭᱤᱢ ᱞᱮᱠᱟ ᱛᱮᱫᱚ 9ᱴᱟ ᱠᱚ ᱮᱢ ᱠᱟᱫᱟ᱾ ᱛᱚ ᱥᱮᱱᱴᱟᱨ ᱥᱚᱢᱵᱷᱚᱵᱚᱛᱚ ᱵᱟᱝ ᱵᱟᱝ ᱛᱮ 9 ᱴᱟᱲᱟᱝ 30 ᱴᱤᱲᱤᱡ ᱫᱚ ᱥᱮᱴᱮᱨ ᱜᱮ ᱦᱩᱭᱩᱜᱼᱟ᱾ ᱚᱱᱠᱟ ᱫᱚ ᱯᱳᱭᱞᱳ ᱢᱟᱹᱦᱤᱛ ᱠᱟᱱᱟ᱾ ᱥᱮᱴᱮᱨ ᱛᱮᱜᱮ ᱦᱩᱭᱩᱜᱼᱟ᱾ ᱟᱨ ᱡᱟᱦᱟᱸ ᱠᱟᱛᱷᱟ ᱫᱚ ᱦᱩᱭᱩᱜ ᱠᱟᱱᱟ ᱡᱮ ᱟᱵᱚ ᱡᱟᱦᱟᱸ ᱡᱟᱦᱟᱸ ᱵᱤᱨᱫᱟᱹᱜᱟᱲ ᱠᱷᱚᱱᱟᱜ ᱵᱚᱱ ᱪᱟᱞᱟᱜ ᱠᱟᱱᱟ, ᱚᱱᱟ ᱵᱤᱨᱫᱟᱹᱜᱟᱲ ᱨᱮᱱᱟᱜ ᱡᱟᱦᱟᱸ ᱤᱭᱩᱱᱤᱯᱷᱚᱨᱢ ᱥᱮ ᱰᱨᱮᱥ ᱡᱟᱦᱟᱸ ᱢᱮᱱᱟᱜᱼᱟ, ᱚᱱᱟ ᱦᱚᱨᱚᱜ ᱠᱟᱛᱮ ᱜᱮᱵᱚᱱ ᱪᱟᱞᱟᱜ ᱢᱟ᱾ ᱟᱨ ᱟᱵᱚᱣᱟᱜ ᱡᱟᱦᱟᱸ ᱟᱹᱱ ᱟᱹᱨᱤ ᱡᱟᱦᱟᱸ ᱢᱮᱱᱟᱜᱼᱟ, ᱚᱱᱟ ᱟᱹᱱ ᱟᱹᱨᱤ ᱜᱮ ᱢᱟᱱᱟᱣ ᱵᱟᱛᱟᱣ ᱠᱟᱛᱮ ᱚᱱᱟ ᱥᱮᱱᱴᱟᱨ ᱨᱮᱵᱚᱱ ᱵᱚᱞᱚᱱ ᱢᱟ᱾ ᱟᱪᱪᱷᱟ, ᱚᱸᱰᱮ ᱢᱳᱵᱟᱭᱤᱞ ᱯᱷᱳᱱ ᱠᱚ ᱤᱫᱤ ᱦᱚᱪᱚᱣᱟᱜ ᱜᱮᱭᱟ ᱥᱮ ᱵᱟᱝ? ᱵᱟᱝ, ᱱᱚᱝᱠᱟ ᱫᱚ ᱦᱟᱸᱜ ᱱᱤᱭᱟᱹ ᱫᱷᱟᱣ ᱥᱮ ᱡᱟᱣ ᱥᱮᱨᱢᱟ ᱞᱮᱠᱟ ᱠᱚᱨᱮ ᱦᱚᱸ ᱧᱮᱞ ᱦᱩᱭ ᱠᱟᱱᱟ ᱡᱮ ᱢᱳᱵᱟᱭᱤᱞ ᱯᱷᱳᱱ ᱫᱚ ᱚᱸᱰᱮ ᱫᱚ ᱠᱳᱱᱳ ᱮᱞᱟᱣ ᱜᱮ ᱵᱟᱹᱱᱩᱜᱼᱟ, ᱥᱮ ᱱᱚᱝᱠᱟᱱᱟᱜ ᱠᱳᱱᱳ ᱤᱞᱮᱠᱴᱨᱤᱠ ᱡᱟᱦᱟᱸ ᱤᱞᱮᱠᱴᱨᱚᱱᱤᱠᱥ ᱡᱟᱦᱟᱸ ᱡᱤᱱᱤᱥ ᱜᱷᱩᱲᱤ ᱠᱚ ᱡᱮᱢᱚᱱ ᱢᱮᱱᱟᱜᱼᱟ, ᱜᱷᱩᱲᱤ ᱠᱚ ᱢᱮᱱᱟᱜᱼᱟ, ᱢᱳᱵᱟᱭᱤᱞ ᱠᱚᱢᱟ ᱵᱟᱠᱚ ᱥᱟᱢᱵᱟᱣ ᱦᱚᱪᱚᱣᱟᱜ ᱜᱮᱭᱟ᱾ ᱚᱱᱟ ᱠᱚᱫᱚ ᱠᱳᱱᱳ ᱵᱷᱟᱵ ᱛᱮᱜᱮ ᱚᱸᱰᱮ ᱮᱞᱟᱣ ᱵᱟᱹᱱᱩᱜᱼᱟ᱾ ᱚᱱᱟ ᱵᱟᱝ ᱤᱫᱤ ᱜᱮ ᱵᱮᱥᱟ᱾ ᱵᱟᱝ ᱤᱫᱤ ᱜᱮ ᱵᱮᱥᱟ᱾ ᱟᱨ ᱱᱚᱝᱠᱟᱱᱟᱜ ᱦᱚᱸ ᱡᱟᱦᱟᱸ ᱠᱚ ᱥᱮᱱᱴᱟᱨ ᱨᱮ ᱱᱚᱝᱠᱟ ᱵᱟᱹᱲᱤᱡ ᱢᱮᱱᱛᱮ ᱧᱮᱞᱚᱜᱚᱜᱼᱟ, ᱱᱚᱝᱠᱟᱱᱟᱜ ᱠᱟᱹᱢᱤ ᱠᱚᱫᱚ ᱟᱵᱚᱨᱮᱱ ᱯᱟᱹᱴᱷᱩᱣᱟᱹ ᱢᱟᱹᱭ ᱵᱟᱹᱵᱩ ᱠᱚ ᱟᱞᱚ ᱠᱚ ᱠᱟᱹᱢᱤ ᱛᱟᱵᱚᱱ ᱢᱟ, ᱱᱚᱣᱟ ᱫᱚ ᱜᱟᱹᱞᱤᱢ ᱠᱚᱴᱷᱮᱱ ᱦᱚᱸ ᱟᱨᱫᱟᱥ ᱛᱟᱦᱮᱱ ᱠᱟᱱᱟ᱾ ᱚᱸᱰᱮᱱᱟᱜ ᱡᱟᱦᱟᱸ ᱵᱤᱱᱤᱰ ᱨᱮᱱᱟᱜ ᱡᱟᱦᱟᱸ ᱟᱹᱱ ᱟᱹᱨᱤ, ᱚᱱᱟ ᱫᱚ ᱥᱟᱱᱟᱢ ᱯᱟᱹᱴᱷᱩᱣᱟᱹ ᱢᱟᱹᱭ ᱵᱟᱹᱵᱩ ᱠᱚᱜᱮ ᱢᱟᱱᱟᱣ ᱵᱟᱛᱟᱣ ᱦᱩᱭᱩᱜ ᱛᱟᱠᱚᱣᱟ, ᱚᱱᱟᱛᱮ ᱜᱟᱹᱞᱤᱢ ᱠᱚᱴᱷᱮᱱ᱾ ᱟᱪᱪᱷᱟ, ᱚᱠᱛᱚ ᱵᱟᱲᱟᱭ ᱞᱟᱹᱜᱤᱫ ᱛᱮ ᱜᱷᱩᱲᱤ ᱠᱚ ᱦᱚᱨᱚᱜ ᱤᱫᱤ ᱫᱟᱲᱮᱭᱟᱜᱼᱟ ᱥᱮ ᱵᱟᱝ? ᱜᱷᱩᱲᱤ ᱫᱚ ᱦᱟᱸᱜ ᱱᱤᱭᱟᱹ ᱫᱷᱟᱣ ᱡᱟᱦᱟᱸ ᱞᱮᱠᱟ ᱟᱸᱡᱚᱢᱚᱜ ᱠᱟᱱᱟ ᱡᱮ ᱥᱟᱱᱟᱢ ᱥᱮᱱᱴᱟᱨ ᱨᱮᱜᱮ ᱥᱮᱱᱴᱟᱨ ᱯᱟᱦᱴᱟ ᱠᱷᱚᱱᱟᱜ ᱜᱮ ᱫᱮᱣᱟᱞ ᱜᱷᱩᱲᱤ ᱠᱚ ᱮᱢ ᱫᱟᱠᱚ, ᱚᱱᱟᱛᱮ ᱡᱟᱹᱥᱛᱤ ᱯᱚᱨᱤᱠᱠᱷᱟ ᱦᱚᱞ ᱨᱮ ᱛᱟᱦᱮᱱᱟ᱾ ᱯᱚᱨᱤᱠᱠᱷᱟ ᱦᱚᱞ ᱨᱮ ᱛᱟᱦᱮᱱᱟ, ᱚᱱᱟᱛᱮ ᱯᱟᱹᱴᱷᱩᱣᱟᱹ ᱢᱟᱹᱭ ᱵᱟᱹᱵᱩ ᱠᱚᱫᱚ ᱜᱷᱩᱲᱤ ᱟᱠᱚᱣᱟᱜ ᱤᱫᱤ ᱨᱮᱱᱟᱜ ᱞᱟᱹᱠᱛᱤ ᱵᱟᱹᱱᱩᱜᱼᱟ᱾ ᱜᱷᱩᱲᱤ ᱨᱮᱱᱟᱜ ᱤᱫᱤ ᱨᱮᱱᱟᱜ ᱫᱚ ᱞᱟᱹᱠᱛᱤ ᱫᱚ ᱵᱟᱝ ᱠᱟᱱᱟ ᱢᱮᱱᱛᱮᱧ ᱢᱚᱱᱮᱭᱟ᱾ ᱟᱪᱪᱷᱟ, ᱟᱪᱪᱷᱟ, ᱟᱪᱪᱷᱟ᱾ ᱢᱟ ᱵᱮᱥ ᱜᱮ᱾ ᱟᱨ ᱱᱚᱝᱠᱟ ᱦᱚᱸ ᱟᱸᱡᱚᱢ ᱟᱠᱟᱱᱟ, ᱵᱤᱱᱤᱰ ᱛᱟᱞᱢᱟ ᱨᱮ ᱡᱟᱦᱟᱸᱭ ᱵᱤᱰᱟᱹᱣ ᱡᱩᱫᱤ ᱢᱳᱵᱟᱭᱤᱞ ᱛᱟᱱᱟᱜ ᱤᱫᱤ ᱵᱟᱹᱲᱤᱡ ᱞᱮᱠᱷᱟᱱ ᱫᱚ 3 ᱥᱮᱨᱢᱟ ᱵᱟᱠᱚ ᱮᱢ ᱦᱚᱪᱚᱭᱟ ᱵᱤᱱᱤᱰ, ᱱᱚᱝᱠᱟᱱᱟᱜ ᱛᱤᱱᱟᱹᱜ ᱥᱟᱹᱨᱤᱭᱟ? ᱵᱟᱝ, ᱱᱚᱣᱟ ᱫᱚ ᱮᱠᱟᱞ ᱥᱟᱹᱨᱤᱭᱟ᱾ ᱟᱨ ᱚᱱᱟ ᱥᱟᱶᱛᱮ ᱱᱚᱣᱟ ᱦᱚᱸ ᱥᱟᱹᱨᱤᱭᱟ ᱡᱮ ᱦᱚᱭᱛᱳ ᱱᱤᱭᱟᱹ ᱥᱮᱨᱢᱟ ᱨᱮᱱᱟᱜ ᱡᱟᱦᱟᱸ ᱦᱚᱞ ᱨᱮᱱᱟᱜ ᱵᱤᱱᱤᱰ ᱨᱮᱜᱮ ᱡᱩᱫᱤ ᱟᱡ ᱢᱳᱵᱟᱭᱤᱞ ᱟᱛᱮ ᱵᱚᱞᱚᱱᱟ, ᱛᱟᱦᱞᱮ ᱱᱤᱭᱟᱹ ᱥᱮᱨᱢᱟ ᱨᱮᱱᱟᱜ ᱮᱴᱟᱜ ᱮᱴᱟᱜ ᱡᱟᱦᱟᱸ ᱵᱤᱱᱤᱰ ᱠᱚᱦᱚᱸ ᱛᱟᱦᱮᱱ ᱛᱟᱭᱟ, ᱚᱱᱟ ᱵᱤᱱᱤᱰ ᱠᱚᱦᱚᱸ ᱟᱡ ᱫᱚᱠᱚ ᱵᱟᱹᱛᱤᱞ ᱛᱟᱭᱟ᱾ ᱟᱪᱪᱷᱟ, ᱟᱪᱪᱷᱟ, ᱟᱪᱪᱷᱟ᱾ ᱛᱚ, ᱱᱚᱣᱟ ᱠᱚ ᱟᱹᱰᱤ ᱵᱮᱥ ᱠᱟᱛᱷᱟᱢ ᱞᱟᱹᱭᱟᱫ ᱵᱚᱱᱟ᱾ ᱟᱨ ᱪᱮᱫ ᱞᱮᱠᱟᱱᱟᱜ ᱯᱮᱱ ᱛᱮᱠᱚ ᱚᱞ ᱫᱟᱲᱮᱭᱟᱜᱼᱟ? ᱱᱚᱣᱟ ᱫᱚ ᱡᱟᱦᱟᱸ ᱯᱳᱭᱞᱳ ᱨᱮᱜᱮᱧ ᱞᱟᱹᱭᱟ ᱡᱮ ᱡᱟᱦᱟᱸ ᱦᱟᱹᱨᱭᱟᱹᱲ ᱟᱨ ᱟᱨᱟᱜ, ᱱᱚᱣᱟ ᱵᱟᱨᱭᱟ ᱠᱟᱹᱞᱤ ᱫᱚ ᱮᱠᱟᱞᱛᱮ ᱯᱟᱹᱴᱷᱩᱣᱟᱹ ᱢᱟᱹᱭ ᱵᱟᱹᱵᱩ ᱠᱚ ᱟᱞᱚ ᱠᱚ ᱵᱮᱵᱚᱦᱟᱨ ᱛᱟᱵᱚᱱ ᱢᱟ, ᱱᱚᱣᱟ ᱫᱚ ᱯᱩᱨᱟᱹ ᱵᱟᱫᱷᱟ ᱢᱮᱱᱟᱜᱼᱟ᱾ ᱚᱱᱟ ᱵᱟᱫ ᱠᱟᱛᱮ ᱵᱞᱮᱠ ᱡᱟᱦᱟᱸ, ᱦᱮᱸ, ᱵᱞᱮᱠ, ᱵᱞᱩ, ᱱᱚᱣᱟ ᱠᱚᱫᱚ ᱜᱟᱱᱚᱜᱼᱟ᱾ ᱮᱱ ᱨᱮᱦᱚᱸ ᱟᱨᱚᱧ ᱢᱮᱱᱟ ᱡᱮ ᱡᱟᱦᱟᱸ ᱠᱚᱞᱚᱢ ᱛᱮᱵᱚᱱ ᱚᱞ ᱫᱚ ᱦᱟᱸᱜ, ᱚᱱᱟ ᱫᱚ ᱡᱮᱱᱚ ᱵᱟᱨᱥᱤᱧ ᱯᱮ ᱢᱟᱦᱟ ᱢᱟᱲᱟᱝ ᱨᱮ ᱡᱩᱫᱤ ᱠᱟᱹᱡ ᱚᱞ ᱛᱟᱦᱮᱱᱟ, ᱛᱟᱦᱞᱮ ᱡᱚᱠᱷᱚᱱ ᱯᱮ ᱚᱞ ᱛᱟᱵᱚᱱᱟ, ᱩᱱ ᱥᱚᱢᱚᱭ ᱠᱤᱱᱛᱩ ᱩᱥᱟᱹᱨᱟ ᱛᱮᱯᱮ ᱚᱞ ᱫᱟᱲᱮᱭᱟᱜᱼᱟ᱾ ᱥᱚᱨᱟᱜᱼᱟ᱾ ᱥᱚᱨᱟᱜᱼᱟ᱾ ᱟᱨ ᱱᱟᱣᱟᱱᱟᱜ ᱛᱮ ᱡᱩᱫᱤ ᱦᱚᱴᱟᱛ ᱚᱞ ᱵᱚᱱ ᱪᱟᱞᱟᱜᱼᱟ, ᱛᱟᱦᱚᱞᱮ ᱠᱷᱟᱱ ᱩᱱᱟᱹᱜ ᱩᱥᱟᱹᱨᱟ ᱞᱚᱜᱚᱱ ᱛᱮ ᱟᱵᱚ ᱵᱟᱵᱚᱱ ᱚᱞ ᱫᱟᱲᱮᱭᱟᱜᱼᱟ᱾ ᱱᱚᱣᱟᱴᱟᱜ ᱦᱚᱸ ᱠᱟᱹᱡ ᱩᱭᱦᱟᱹᱨ ᱫᱚᱦᱚ ᱞᱮᱠᱷᱟᱱ ᱱᱟᱯᱟᱭᱚᱜᱼᱟ᱾ ᱟᱪᱪᱷᱟ, ᱟᱪᱪᱷᱟ᱾ ᱟᱹᱰᱤ ᱵᱮᱥ, ᱟᱹᱰᱤ ᱱᱟᱯᱟᱭ ᱥᱟᱸᱫᱮᱥ ᱮᱢ ᱪᱟᱞᱟᱫ ᱵᱚᱱᱟ᱾ ᱟᱪᱪᱷᱟ ᱜᱚᱢᱠᱮ, ᱱᱤᱛᱚᱜ ᱢᱟᱢ ᱞᱟᱹᱭᱮᱫ ᱵᱚᱱᱟ ᱡᱷᱟᱲᱜᱨᱟᱢ ᱡᱮᱞᱟ ᱨᱮᱭᱟᱜ ᱠᱟᱛᱷᱟ᱾ ᱡᱷᱟᱲᱜᱨᱟᱢ ᱡᱮᱞᱟ ᱵᱟᱫ ᱠᱟᱛᱮ ᱟᱨ ᱚᱠᱟ ᱚᱠᱟ ᱰᱤᱥᱴᱨᱤᱠᱴ ᱠᱷᱚᱱᱟᱜ ᱛᱤᱱᱟᱹᱜ ᱜᱟᱱ ᱜᱤᱫᱽᱨᱟᱹ ᱠᱚ ᱮᱢᱮᱫ ᱛᱟᱵᱚᱱᱟ, ᱱᱚᱣᱟ ᱵᱟᱰᱟᱭ ᱢᱮᱱᱟᱜᱼᱟ? ᱱᱚᱝᱠᱟᱱᱟᱜ ᱦᱟᱸᱜ ᱡᱟᱦᱟᱸ ᱯᱚᱥᱪᱤᱢ ᱵᱟᱝᱞᱟ ᱯᱚᱱᱚᱛ ᱨᱮᱜᱮ ᱥᱟᱱᱛᱟᱲᱤ ᱢᱤᱰᱤᱭᱟᱢ ᱛᱮ ᱡᱟᱦᱟᱸ ᱥᱮᱪᱮᱫ ᱠᱟᱹᱢᱤ ᱦᱚᱨᱟ ᱪᱟᱞᱟᱜ ᱠᱟᱱᱟ, ᱱᱚᱣᱟ ᱞᱮᱠᱟᱛᱮ ᱵᱟᱲᱟᱭᱚᱜ ᱠᱟᱱᱟ ᱡᱮ ᱡᱷᱟᱲᱜᱨᱟᱢ ᱡᱮᱞᱟ ᱥᱟᱶ ᱥᱟᱶᱛᱮ ᱟᱵᱚ ᱯᱚᱥᱪᱤᱢ ᱢᱮᱫᱽᱱᱤᱯᱩᱨ, ᱡᱟᱹᱥᱛᱤ ᱠᱟᱭᱛᱮ ᱵᱟᱸᱠᱩᱲᱟ ᱡᱮᱞᱟ, ᱯᱩᱨᱩᱞᱤᱭᱟᱹ ᱡᱮᱞᱟ, ᱱᱚᱛᱮ ᱟᱵᱚ ᱱᱚᱫᱤᱭᱟ ᱡᱮᱞᱟ, ᱵᱤᱨ ᱥᱤᱫᱩ ᱠᱟᱹᱱᱦᱩ ᱨᱮ ᱡᱟᱦᱟᱸ ᱢᱮᱱᱟᱜᱼᱟ, ᱥᱟᱶᱛᱮ ᱢᱩᱨᱥᱤᱫᱟᱵᱟᱫᱽ, ᱩᱛᱛᱚᱨ ᱫᱤᱱᱟᱡᱽᱯᱩᱨ, ᱱᱚᱣᱟ ᱠᱚᱨᱮ ᱠᱷᱚᱱᱟᱜ ᱦᱚᱸ ᱟᱵᱚᱨᱮᱱ ᱟᱭᱢᱟ ᱥᱟᱱᱛᱟᱲᱤ ᱢᱤᱰᱤᱭᱟᱢ ᱛᱮ ᱟᱨ ᱯᱳᱭᱞᱳ ᱯᱟᱹᱨᱥᱤ ᱛᱮᱦᱚᱸ ᱯᱟᱹᱴᱷᱩᱣᱟᱹ ᱢᱟᱹᱭ ᱵᱟᱹᱵᱩ ᱠᱚ ᱱᱚᱣᱟ ᱵᱤᱱᱤᱰ ᱨᱮᱠᱚ ᱥᱮᱞᱮᱫ ᱟᱠᱟᱫ ᱛᱟᱵᱚᱱᱟ᱾ ᱟᱫᱚ ᱚᱱᱟ ᱠᱚᱨᱮ ᱫᱚ ᱵᱤᱱᱤᱰ ᱛᱟᱞᱢᱟ ᱨᱮ ᱥᱮ ᱮᱠᱡᱟᱢᱤᱱᱮᱥᱚᱱ ᱥᱮᱱᱴᱟᱨ ᱨᱮ ᱱᱚᱝᱠᱟ ᱤᱱᱵᱷᱤᱡᱤᱞᱮᱴᱚᱨ ᱠᱚ, ᱟᱵᱚ ᱥᱟᱱᱛᱟᱲᱤ ᱵᱟᱰᱟᱭᱟᱱ ᱠᱚ, ᱚᱞᱪᱤᱠᱤ ᱵᱟᱰᱟᱭᱟᱱ ᱠᱚ, ᱚᱱᱠᱟᱱ ᱤᱱᱵᱷᱤᱡᱤᱞᱮᱴᱚᱨ ᱠᱚ ᱛᱟᱦᱮᱱ ᱠᱟᱱᱟ, ᱚᱱᱠᱟᱱ ᱠᱷᱚᱵᱚᱨ ᱡᱟᱦᱟᱱᱟᱜ ᱢᱮᱱᱟᱜᱼᱟ? ᱱᱚᱣᱟ ᱫᱚ ᱠᱤᱪᱷᱩ ᱫᱤᱱ ᱢᱟᱲᱟᱝ ᱨᱮᱜᱮ ᱟᱵᱚ ᱯᱩᱨᱩᱞᱤᱭᱟᱹ ᱡᱮᱞᱟ ᱯᱨᱚᱥᱟᱥᱚᱱ ᱴᱷᱮᱱ ᱦᱚᱸ, ᱯᱩᱨᱩᱞᱤᱭᱟᱹ ᱡᱮᱞᱟ ᱨᱮ ᱡᱟᱦᱟᱸᱭ ᱟᱵᱚ ᱥᱚᱝᱜᱚᱴᱷᱚᱱ ᱨᱮᱱ ᱢᱮᱱᱟᱜ ᱠᱚᱣᱟ, ᱩᱱᱠᱩ ᱚᱸᱰᱮ ᱠᱚ ᱮᱢ ᱟᱠᱟᱫᱟ᱾ ᱟᱫᱚ ᱟᱥᱚᱜ ᱠᱟᱱᱟ ᱡᱟᱦᱟᱸ ᱡᱮᱞᱟ ᱠᱚᱨᱮ ᱟᱵᱚᱨᱮᱱ ᱢᱤᱰᱤᱭᱟᱢ ᱛᱮ ᱥᱮ ᱯᱳᱭᱞᱳ ᱯᱟᱹᱨᱥᱤ ᱛᱮ ᱱᱚᱣᱟ ᱢᱟᱫᱽᱫᱷᱚᱢᱤᱠ ᱵᱤᱱᱤᱰ ᱠᱚ ᱮᱢ ᱮᱫᱟ, ᱢᱚᱱᱮ ᱦᱩᱭᱩᱜ ᱠᱟᱱᱟ ᱦᱚᱭᱛᱳ ᱯᱨᱚᱥᱟᱥᱚᱱ ᱯᱟᱦᱴᱟ ᱥᱮᱫ ᱠᱷᱚᱱ ᱱᱚᱣᱟ ᱠᱚᱨᱮ ᱦᱚᱭᱛᱳ ᱥᱟᱱᱛᱟᱲᱤ ᱵᱟᱲᱟᱭᱟᱱ ᱤᱱᱵᱷᱤᱡᱤᱞᱮᱴᱚᱨ ᱠᱚ ᱛᱟᱦᱮᱱᱟ᱾ ᱟᱨ ᱡᱩᱫᱤ ᱵᱟᱹᱱᱩᱜ ᱠᱚ ᱠᱷᱟᱱ, ᱟᱵᱚ ᱡᱟᱦᱟᱸᱭ ᱥᱚᱝᱜᱚᱴᱷᱚᱱ ᱠᱚ ᱚᱱᱟ ᱡᱮᱞᱟ ᱨᱮᱱ ᱢᱮᱱᱟᱜ ᱵᱚᱱᱟ, ᱟᱵᱚ ᱛᱚᱞᱟᱥ ᱵᱚᱱ ᱦᱟᱛᱟᱣ ᱢᱟ, ᱞᱟᱹᱠᱛᱤ ᱨᱮᱫᱚ ᱯᱨᱚᱥᱟᱥᱚᱱ ᱥᱟᱶ ᱥᱟᱹᱜᱟᱹᱭ ᱡᱚᱲᱟᱣ ᱠᱟᱛᱮ, ᱡᱟᱛᱮ ᱟᱵᱚᱨᱮᱱ ᱤᱱᱵᱷᱤᱡᱤᱞᱮᱴᱚᱨ ᱥᱮ ᱥᱟᱱᱛᱟᱲᱤ ᱵᱟᱲᱟᱭᱟᱱ ᱢᱟᱪᱮᱫ ᱢᱟᱪᱮᱛᱟᱹᱱᱤ ᱚᱸᱰᱮ ᱠᱚ ᱛᱟᱦᱮᱱ ᱢᱟ, ᱱᱚᱣᱟ ᱟᱵᱚ ᱠᱟᱹᱡ ᱵᱚᱱ ᱫᱚᱦᱚᱭ ᱢᱟ᱾ ᱴᱷᱤᱠ ᱜᱮᱭᱟ, ᱟᱹᱰᱤ ᱱᱟᱯᱟᱭ, ᱟᱹᱰᱤ ᱱᱟᱯᱟᱭ ᱞᱟᱹᱭ ᱵᱚᱱ ᱜᱚᱢᱠᱮ᱾ ᱴᱷᱤᱠ ᱜᱮᱭᱟ, ᱛᱮᱦᱮᱧ ᱫᱚ ᱱᱤᱝᱠᱟᱹ ᱜᱮ᱾ ᱢᱟ ᱮᱱᱠᱷᱟᱱ ᱡᱚᱦᱟᱨ᱾ ᱡᱚᱦᱟᱨ, ᱡᱚᱦᱟᱨ᱾ ᱰᱷᱮᱨ ᱥᱟᱨᱦᱟᱣ᱾